ᱥᱚᱠᱛᱚ ᱴᱮᱥᱴᱤ ᱵᱩᱡᱷᱟᱹᱣᱮᱱᱟ᱾ ᱟᱢ ᱫᱚ ᱵᱟᱭ ᱴᱮᱥᱴᱤ ᱵᱩᱡᱷᱟᱹᱣ ᱞᱮᱫ ᱟᱢ ᱥᱮ ᱵᱟᱝ? ᱩᱱᱤ ᱦᱟᱲᱦᱟᱫ ᱟᱠᱟᱱᱟ ᱥᱤᱲᱩᱵ ᱵᱮᱲᱟ᱾ ᱱᱤᱛᱚᱜ ᱫᱚ ᱟᱞᱮ ᱫᱚ ᱵᱷᱚᱡᱤ ᱡᱚᱢ ᱞᱮ ᱪᱟᱞᱟᱜ ᱠᱟᱱᱟ ᱟᱨ ᱥᱚᱝᱠᱨᱟᱱᱛᱤ ᱵᱷᱚᱡᱤ ᱦᱩᱭᱩᱜ ᱠᱟᱱᱟ ᱛᱮᱦᱮᱧ ᱫᱚ, ᱟᱨ ᱚᱸᱰᱮ ᱜᱮ ᱪᱟᱞᱟᱜ ᱠᱟᱱᱟᱞᱮ᱾ ᱱᱚᱜᱼᱚᱭ ᱱᱚᱣᱟ ᱟᱭᱴᱮᱢ ᱠᱚ ᱦᱩᱭ ᱟᱠᱟᱱᱟ, ᱟᱨ ᱱᱚᱣᱟ ᱫᱚ ᱫᱟᱠᱟ, ᱱᱚᱣᱟ ᱫᱚ ᱠᱷᱚᱴᱟ, ᱟᱨ ᱱᱚᱰᱮ ᱯᱟᱭᱮᱥ ᱠᱚ ᱢᱮᱱᱟᱜᱼᱟ, ᱵᱷᱚᱜᱚ ᱠᱚ᱾ ᱟᱨ ᱱᱤᱛᱚᱜ ᱫᱚ ᱡᱚᱢ ᱧᱚᱜᱟᱞᱮ᱾ ᱟᱨ ᱠᱚᱢ ᱜᱮᱞᱮ ᱦᱮᱡ ᱟᱠᱟᱱᱟ ᱛᱮᱦᱮᱧ ᱫᱚ, ᱟᱪᱪᱷᱟ ᱟᱹᱰᱤ ᱟᱞᱮ ᱜᱮᱞᱮ ᱡᱚᱢᱟ, ᱟᱨ ᱵᱟᱹᱱᱩᱜ ᱠᱚᱣᱟ ᱟᱫᱷᱟ ᱫᱚ᱾ ᱟᱨ ᱡᱟᱦᱟᱸ ᱧᱮᱞ ᱫᱟᱲᱮᱭᱟᱜ ᱠᱟᱱᱟ ᱯᱮ ᱚᱱᱟ ᱢᱚᱱᱫᱤᱨ, ᱱᱚᱣᱟ ᱫᱚ ᱦᱚᱱᱩᱢᱟᱱ ᱢᱚᱱᱫᱤᱨ ᱠᱟᱱᱟ᱾ ᱟᱨ ᱱᱚᱰᱮ ᱜᱮ ᱯᱩᱡᱟᱹ ᱦᱩᱭᱱᱟ ᱛᱮᱦᱮᱧ ᱫᱚ᱾ ᱟᱨ ᱱᱮᱜᱼᱮ ᱱᱤᱱᱟᱹᱜ ᱞᱮ ᱦᱮᱡ ᱟᱠᱟᱱᱟ᱾ ᱪᱮᱫ ᱱᱟ ᱢᱟᱢ ᱵᱟ? ᱢᱟᱢ, ᱦᱟᱭ ᱢᱮ, ᱦᱟᱭ ᱢᱮ᱾ ᱦᱚᱸ, ᱦᱟᱭ ᱞᱮ᱾ ᱦᱟᱭ ᱢᱮ᱾ ᱦᱟᱭ ᱢᱮ᱾ ᱧᱟᱢ, ᱧᱟᱢ, ᱧᱟᱢ᱾ ᱧᱟᱢ, ᱧᱟᱢ, ᱧᱟᱢ᱾ बाप, बहुत पिट जाओगे। ମତେ ଖେଳୁ ଖେଳୁ ଆଇଲା, ଏଇଟା ଖେଳି ହବନି। ଖାଉ ଖାଉ। ଆଣ୍ଟି ଦିଟା ପ୍ଲେଟ୍ ଅଛି ଆଇରେ। ଏଟା ତ ଇଏ। ଗୋଟେ ତଳେ ଏଇଠି ଲାଗିବନି ଥିଲେ। ᱦᱮᱸ, ᱦᱮᱸ᱾ ᱵᱟᱝᱟ᱾ ᱱᱤᱛᱚᱜ ᱫᱚ ᱡᱚᱢᱟᱞᱮ, ᱟᱨ ᱛᱮᱦᱮᱧ ᱫᱚ ᱠᱚᱢ ᱜᱮᱞᱮ ᱦᱮᱡ ᱟᱠᱟᱱᱟ᱾ ᱠᱟᱹᱡ ᱪᱩᱞᱩᱝ ᱮᱱᱮᱡ ᱮᱱᱮᱡ ᱜᱮᱭᱟᱞᱮ, ᱟᱨ ᱟᱫᱷᱟ ᱫᱚ ᱵᱟᱠᱚ ᱦᱤᱡᱩᱜ ᱠᱟᱱᱟ, ᱟᱨ ᱟᱞᱮ ᱜᱮ ᱡᱚᱢᱮᱜᱼᱟ ᱞᱮ᱾ ᱛᱮᱦᱮᱧ ᱫᱚ ᱥᱚᱝᱠᱨᱟᱱᱛᱤ ᱵᱷᱚᱡᱤ ᱠᱚ ᱮᱢᱚᱜ ᱠᱟᱱᱟ ᱱᱚᱰᱮ, ᱟᱨ ᱡᱚᱢᱮᱜᱼᱟ ᱞᱮ, ᱟᱨ ᱵᱟᱹᱵᱩ ᱦᱚᱸ ᱯᱩᱨᱟᱹ ᱮᱠᱥᱟᱭᱴᱮᱰ᱾ ᱟᱨ ᱵᱷᱟᱹᱬᱡᱤ ᱛᱟᱹᱠᱤᱱ ᱫᱚ ᱱᱚᱛᱮ ᱨᱮ ᱫᱩᱲᱩᱵ ᱟᱠᱟᱱᱟ ᱠᱤᱱ᱾ ᱟᱨ ᱪᱮᱫ ᱠᱚ ᱟᱭᱴᱮᱢ ᱦᱩᱭ ᱟᱠᱟᱱᱟ ᱱᱟᱜ ᱫᱮᱠᱷᱟᱣ ᱟᱯᱮᱭᱟᱞᱮ᱾ ᱦᱟᱭ᱾ ମୁଁ ଏଠି ଗୋଲ କରିବି। ᱫᱚ ᱰᱟᱹᱞᱤ ᱟᱨ ᱱᱚᱣᱟ ᱫᱚ ᱜᱷᱟᱸᱴᱚ ᱟᱨ ᱱᱚᱣᱟ ᱫᱚ ᱵᱤᱞᱟᱹᱛᱤ ᱠᱷᱟᱴᱟ᱾ ᱯᱟᱭᱮᱥ᱾ ᱦᱮᱸ᱾ ᱯᱟᱭᱮᱥ ᱠᱷᱟᱣᱟ ᱯᱩᱨᱟᱹ? ᱳᱭ᱾ ᱵᱷᱮᱡᱽ ᱵᱷᱩᱡᱤ ᱛᱮᱦᱮᱧ ᱫᱚ, ᱵᱷᱮᱡᱽ ᱵᱷᱩᱡᱤ᱾ ᱟᱞᱮ ᱟᱨ ᱨᱩᱣᱟᱹᱲ ᱠᱟᱱᱟᱞᱮ ᱱᱤᱛᱚᱜ ᱫᱚ᱾ ᱟᱞᱮ ᱛᱤᱠᱤᱱ ᱫᱚ ᱢᱟᱲᱟᱝ ᱟᱠᱟᱱᱟ ᱠᱤᱱ᱾ ᱯᱮᱴ ᱯᱷᱩᱞ᱾ କ'ଣ ସବୁ ଖାଇଲୁ କହିଦେ। ମୋ ପାଖରେ ନା 10 ᱫᱟᱠᱟ, ᱫᱟᱠᱟ, ᱫᱟᱹᱞ, ᱫᱟᱹᱞ, ᱩᱛᱩ, ᱩᱛᱩ, ᱵᱤᱞᱟᱹᱛᱤ ᱨᱟᱥᱮ, ᱵᱤᱞᱟᱹᱛᱤ ᱨᱟᱥᱮ, ᱟᱨ ᱠᱷᱤᱨᱤ᱾ ᱟᱨ ᱠᱷᱤᱨᱤ᱾ ᱡᱚᱢ ᱠᱮᱜᱼᱟ ᱞᱮ᱾ ᱡᱚᱢ ᱠᱮᱜᱼᱟ ᱞᱮ᱾ ᱟᱹᱰᱤ ᱥᱚᱠᱛᱚ ᱞᱮ ᱡᱚᱢ ᱠᱮᱜᱼᱟ, ᱞᱟᱡ ᱠᱚ ᱵᱤ ᱩᱛᱟᱹᱨ ᱮᱱᱟ᱾ ᱥᱚᱠᱛᱚ ᱞᱮ ᱡᱚᱢ ᱠᱮᱜᱼᱟ᱾ ᱥᱚᱠᱛᱚ ᱞᱮ ᱡᱚᱢ ᱠᱮᱜᱼᱟ᱾ ᱟᱨ ᱱᱤᱛᱚᱝ ᱫᱚ ᱨᱩᱢ ᱞᱮ ᱪᱟᱞᱟᱜᱼᱟ᱾ କହିଦେ। ᱩᱱᱤ ᱧᱮᱞᱮ ᱯᱮᱥᱮ ᱵᱟᱹᱵᱩ᱾ ᱮ ᱵᱟ, ᱪᱚᱞᱚ᱾ ᱟᱞᱟᱝ ᱫᱚ ᱵᱟᱝ, ᱟᱞᱟᱝ᱾ ᱟᱭ᱾ ᱱᱚᱛᱮ ᱨᱮ ᱫᱩᱲᱩᱵ ᱟᱠᱟᱱᱟᱞᱤᱧ, ᱵᱟᱡᱟᱨ ᱥᱮᱫ ᱦᱮᱡ ᱟᱠᱟᱱᱟᱞᱮ᱾ ᱟᱨ ᱯᱟᱹᱱᱤ ᱯᱩᱨᱤ ᱵᱟᱠᱚ ᱪᱟᱵᱟ ᱟᱠᱟᱱᱟ ᱚᱱᱟ ᱠᱤᱨᱤᱧ, ᱟᱨ ᱵᱟᱹᱵᱩ ᱫᱚ ᱥᱩᱭᱮᱴᱟᱨ ᱟᱠᱟᱱᱟ ᱯᱩᱨᱟᱹ, ᱨᱟᱵᱟᱝ ᱮ ᱠᱟᱱᱟ ᱵᱟᱪᱚ᱾ ᱜᱟᱹᱰᱤ ᱨᱮᱫᱚ ᱨᱟᱵᱟᱝ ᱫᱚ᱾ ᱦᱟᱭ ᱢᱮ᱾ ᱦᱳᱭ᱾ ᱦᱟᱸᱰᱮ ᱦᱟᱭ ᱢᱮ, ᱦᱟᱭ ᱢᱮ, ᱦᱟᱭ ᱢᱮ᱾ ᱢᱟᱱᱮ ᱦᱟᱭ ᱟᱠᱚ ᱢᱮ ᱵᱟᱝ, ᱦᱟᱭ ᱢᱮ᱾ ᱦᱟᱭ᱾ ᱱᱚᱰᱮ ᱞᱟᱹᱰᱩ ᱫᱚᱠᱟᱱ ᱥᱩᱨ ᱨᱮ ᱢᱮᱱᱟᱜ ᱞᱤᱧᱟ ᱥᱮ, ᱚᱱᱟ ᱠᱷᱟᱹᱛᱤᱨ ᱡᱚᱢ ᱥᱟᱱᱟᱭᱮ ᱠᱟᱱᱟ᱾ ᱢᱟᱢᱟᱧ ᱢᱮᱱᱮᱫᱼᱟ, ᱢᱟᱢᱟᱧ᱾ ᱦᱟᱭ ᱢᱮ ᱵᱟ, ᱦᱟᱭ ᱢᱮ᱾ ᱟᱨ ᱫᱟᱹᱭ ᱫᱚ ᱠᱟᱹᱡ ᱮᱴᱤᱮᱢ ᱮ ᱪᱟᱞᱟᱣ ᱧᱚᱜ ᱟᱠᱟᱱᱟ, ᱚᱸᱰᱮ ᱯᱩᱭᱥᱟᱹ ᱠᱟᱹᱡ ᱮ ᱚᱰᱚᱠ ᱧᱚᱜᱮᱜᱼᱟ᱾ ᱵᱟᱹᱱᱩᱜᱼᱟ ᱯᱩᱭᱥᱟᱹ ᱯᱚᱨᱥ ᱨᱮ, ᱮᱴᱤᱮᱢ ᱨᱮᱜᱮ ᱢᱮᱱᱟᱜᱼᱟ᱾ ᱟᱨ ᱟᱹᱞᱤᱧ ᱫᱚ ᱱᱚᱰᱮ ᱫᱩᱲᱩᱵ ᱦᱟᱛᱟᱲ ᱟᱠᱟᱱᱟᱞᱤᱧ ᱟᱨ ᱞᱟᱹᱰᱩ ᱫᱚᱠᱟᱱ ᱥᱩᱨ ᱨᱮ᱾ ᱟᱨ ᱩᱛᱩᱣᱟᱜ ᱠᱚ ᱱᱟᱦᱟᱜ ᱠᱤᱨᱤᱧ ᱟᱞᱮ, ᱯᱟᱹᱱᱤ ᱯᱩᱨᱤ ᱵᱟᱠᱚ᱾ ᱪᱮᱫ ᱠᱚ ᱱᱟᱦᱟᱜ ᱞᱮ ᱠᱤᱨᱤᱧᱟ, ᱫᱮᱠᱷᱟᱣ ᱟᱯᱮᱭᱟᱞᱮ᱾ ᱟᱨ ᱛᱮᱦᱮᱧ ᱥᱚᱱᱤᱵᱟᱨ ᱫᱚ ᱱᱚᱣᱟ ᱵᱟᱡᱟᱨ ᱫᱚ ᱵᱚᱱᱫ ᱜᱮ ᱛᱟᱦᱮᱱᱟ᱾ ᱥᱚᱱᱤᱵᱟᱨ ᱫᱚ ᱵᱚᱱᱫᱚᱜᱼᱟ ᱯᱩᱨᱟᱹ, ᱡᱚᱛᱚ ᱫᱚᱠᱟᱱ ᱵᱚᱱᱫ ᱠᱚᱜᱼᱟ, ᱠᱷᱟᱹᱞᱤ ᱯᱟᱹᱱᱤ ᱯᱩᱨᱤ ᱫᱚᱠᱟᱱ ᱟᱨ ᱱᱚᱝᱠᱟ ᱴᱷᱮᱞᱟ ᱫᱚᱠᱟᱱ ᱠᱚᱜᱮ ᱠᱷᱩᱞᱟᱹᱣ ᱛᱟᱦᱮᱱᱟ, ᱟᱨ ᱵᱟᱠᱷᱟᱡ ᱡᱚᱛᱚ ᱵᱚᱱᱫ ᱠᱚᱜᱼᱟ᱾ ᱟᱨ ᱥᱚᱯᱤᱝ ᱢᱚᱞ ᱠᱚᱦᱚᱸ ᱡᱚᱛᱚ ᱥᱚᱱᱤᱵᱟᱨ ᱫᱚ ᱵᱚᱱᱫ ᱛᱟᱦᱮᱸ ᱠᱚᱜᱼᱟ᱾ ᱟᱪᱪᱷᱟ, ᱴᱷᱤᱠ ᱜᱮᱭᱟ ᱛᱚᱵᱮ, ᱟᱨ ᱪᱮᱫ ᱠᱚ ᱱᱟᱦᱟᱜ ᱞᱮ ᱠᱤᱨᱤᱧᱟ ᱫᱮᱠᱷᱟᱣ ᱟᱯᱮᱭᱟᱹᱧ᱾ ᱱᱚᱜᱼᱚᱭ ᱛᱚ ᱢᱟᱨᱟᱝ ᱢᱟᱨᱟᱝ ᱰᱟᱹᱝᱨᱤ ᱢᱮᱱᱟᱜ ᱠᱚᱣᱟ ᱱᱚᱛᱮ ᱫᱚ, ᱜᱟᱹᱭ᱾ ᱮ ᱵᱟᱦᱚ, ᱵᱟᱦᱚ᱾ ᱵᱚᱛᱚᱨ ᱜᱮ ᱧᱮᱞᱚᱜ ᱠᱟᱱᱟ᱾ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ, ᱪᱮᱫ ᱠᱚ ᱱᱟᱦᱟᱜ ᱞᱮ ᱠᱤᱨᱤᱧᱮᱜᱼᱟ ᱫᱮᱠᱷᱟᱣ ᱟᱯᱮᱭᱟᱞᱮ᱾ ᱢᱚᱴᱚᱨ ᱠᱚᱫᱚ ᱪᱟᱞᱟᱜ ᱠᱟᱱ ᱜᱮᱭᱟ, ᱠᱤᱱᱛᱩ ᱫᱚᱠᱟᱱ ᱠᱚᱫᱚ ᱚᱱᱮ ᱚᱱᱠᱟ ᱵᱚᱱᱫ ᱟᱠᱟᱱᱟ, ᱟᱨ ᱚᱱᱛᱮᱱᱟᱜ ᱫᱚᱠᱟᱱ ᱠᱚᱦᱚᱸ ᱡᱚᱛᱚ ᱵᱚᱱᱫ ᱟᱠᱟᱱᱟ᱾ ᱟᱨ ᱦᱮᱸ, ᱱᱚᱜᱼᱚᱭ ᱱᱚᱣᱟ ᱮᱴᱤᱮᱢ ᱨᱮ ᱢᱮᱱᱟᱜ ᱞᱮᱭᱟ, ᱵᱷᱟᱨᱚᱛᱤᱭᱚ ᱥᱴᱮᱴ ᱵᱮᱝᱠ ᱮᱴᱤᱮᱢ ᱱᱚᱛᱮ ᱨᱮ ᱢᱮᱱᱟᱜᱼᱟ᱾ ᱚᱱᱛᱮ ᱪᱟᱞᱟᱣ ᱠᱟᱱᱟᱭ ᱫᱮ᱾ ᱟᱨ ᱱᱤᱛᱚᱝ ᱫᱚ ᱢᱳᱢᱳᱥ ᱡᱚᱢ ᱦᱩᱭᱩᱜᱼᱟ᱾ ᱪᱮᱫ ᱞᱮᱠᱟ ᱴᱮᱥᱴ ᱵᱩᱡᱷᱟᱹᱜ ᱠᱟᱱᱟ, ᱧᱮᱞᱟᱵᱚᱱ᱾ ᱢᱳᱢᱳᱥ ᱞᱮ ᱡᱚᱢᱮᱜᱼᱟ᱾ ᱮᱱᱛᱮ ᱫᱟ, ᱱᱚᱛᱮ ᱠᱚᱭᱚᱜ ᱢᱮ ᱢᱟ᱾ ᱦᱟᱱᱮ, ᱦᱟᱱᱮ, ᱦᱟᱱᱮ᱾ ᱵᱮᱥ ᱜᱮ ᱵᱩᱡᱷᱟᱹᱜ ᱠᱟᱱᱟ ᱵᱩᱡᱷᱟᱹᱣ ᱫᱚ, ᱟᱫᱚ ᱪᱮᱫ ᱛᱮᱪᱚ ᱠᱚ ᱵᱮᱱᱟᱣ ᱟᱠᱟᱫᱼᱟ, ᱵᱟᱞᱮ ᱴᱷᱤᱠᱟᱹ ᱫᱟᱲᱮᱭᱟᱜ ᱠᱟᱱᱟ᱾ ᱢᱟᱢ, ᱢᱟᱢ᱾ ᱦᱩᱭ ᱠᱮᱜᱼᱟ ᱞᱮ ᱟᱨ ᱥᱚᱠᱛᱚ ᱴᱮᱥᱴᱤ ᱵᱩᱡᱷᱟᱹᱣᱮᱱᱟ᱾ ᱟᱢ ᱫᱚ ᱵᱟᱭ ᱴᱮᱥᱴᱤ ᱵᱩᱡᱷᱟᱹᱣ ᱞᱮᱫ ᱟᱢ ᱥᱮ ᱵᱟᱝ? ᱩᱱᱤ ᱦᱟᱲᱦᱟᱫ ᱠᱟᱱᱟ, ᱥᱤᱲᱩᱵ ᱵᱟᱲᱟᱭᱮᱫᱼᱟᱭ᱾ ᱦᱟᱲᱦᱟᱫ ᱫᱚ ᱦᱟᱲᱦᱟᱫ ᱠᱟᱱᱟ, ᱠᱤᱱᱛᱩ ᱵᱮᱥ ᱵᱩᱡᱷᱟᱹᱜ ᱠᱟᱱᱟ᱾ ᱟᱨ ᱱᱤᱛᱚᱝ ᱫᱚ ᱯᱚᱨᱤᱵᱟ ᱠᱚ ᱠᱟᱹᱡ ᱤᱫᱤ ᱧᱚᱜᱟᱞᱮ᱾ ᱪᱮᱫ ᱠᱚ ᱵᱮᱥ ᱵᱮᱥ ᱦᱟᱸᱜ ᱢᱮᱱᱟᱜᱼᱟ, ᱛᱟᱡᱟ ᱛᱟᱡᱟ ᱵᱟᱞᱟ᱾ ᱱᱚᱣᱟ ᱜᱷᱟᱸᱜᱽᱨᱟ, ᱫᱮᱥᱤ ᱜᱷᱟᱸᱜᱽᱨᱟ ᱠᱟᱱᱟ ᱢᱮᱱᱮᱫᱼᱟᱭ ᱛᱚ᱾ ᱵᱮᱥ ᱜᱮᱭᱟ ᱥᱮ ᱤᱭᱟᱹ ᱜᱮ? ᱪᱚᱯᱚᱫ ᱫᱷᱟᱨᱟ ᱜᱮ ᱧᱮᱞᱚᱜ ᱠᱟᱱᱟ, ᱧᱮᱞ ᱫᱚ ᱫᱮᱥᱤᱭᱟᱜ ᱠᱟᱱᱟ᱾ ᱤᱫᱤ ᱧᱚᱜ ᱠᱟᱜᱼᱟ ᱞᱮ ᱠᱚᱢ ᱫᱷᱟᱨᱟ᱾ ᱫᱮᱥᱤ ᱠᱤ? ᱫᱮᱥᱤᱴᱟ᱾ ᱵᱤᱞᱟᱹᱛᱤ 10 ᱴᱟᱠᱟ ᱨᱮᱭᱟᱜ 1.5 ᱠᱤᱞᱳ᱾ ᱯᱩᱨᱟᱹ ᱛᱮᱦᱮᱧ ᱫᱚ ᱵᱤᱞᱟᱹᱛᱤ ᱫᱚ ᱥᱟᱥᱛᱟ ᱫᱷᱟᱨᱟ ᱜᱮ, ᱟᱨ ᱥᱟᱥᱛᱟ ᱫᱷᱟᱨᱟ ᱜᱮᱠᱚ ᱚᱰᱚᱠ ᱟᱠᱟᱜᱼᱟ᱾ ᱰᱷᱮᱨ ᱫᱷᱟᱨᱟ ᱜᱮᱠᱚ ᱚᱰᱚᱠ ᱟᱠᱟᱜᱼᱟ ᱟᱨ ᱠᱚᱢ ᱤᱫᱤᱜ ᱠᱟᱱᱟ ᱵᱟᱹᱭ ᱵᱟᱹᱭ ᱛᱮ᱾ ᱟᱨ ᱠᱤᱨᱤᱧ ᱠᱮᱜᱼᱟ ᱞᱮ, ᱠᱤᱨᱤᱧ ᱫᱚ ᱟᱹᱞᱩ ᱞᱮ ᱠᱤᱨᱤᱧ ᱧᱚᱜᱟ᱾ ᱱᱚᱣᱟ ᱛᱤᱨᱯᱚᱞ ᱥᱟᱵ ᱥᱟᱱᱟᱭᱮ ᱠᱟᱱᱟ ᱵᱟᱹᱵᱩ ᱫᱚ᱾ ᱟᱨ ᱢᱟᱨᱠᱮᱴ ᱦᱮᱡ ᱞᱮᱱᱠᱷᱟᱱ ᱵᱟᱞᱮ ᱩᱭᱦᱟᱹᱨᱮᱜᱼᱟ, ᱟᱨ ᱚᱲᱟᱜ ᱨᱮᱫᱚ ᱩᱭᱦᱟᱹᱨᱮᱜᱼᱟ ᱞᱮ᱾ ᱟᱨ ᱱᱮᱠᱥᱴ ᱠᱷᱚᱱ ᱫᱚ ᱱᱟᱦᱟᱜ ᱠᱚᱞ ᱟᱛᱮᱫ ᱞᱮ ᱦᱤᱡᱩᱜᱼᱟ᱾ ᱠᱩᱢᱵᱽᱲᱩᱭᱮᱫᱼᱟᱭ ᱱᱚᱸᱰᱮ ᱠᱷᱚᱱ, ᱪᱮ ᱵᱟᱝ? ᱱᱚᱣᱟ ᱤᱫᱤ ᱛᱚᱨᱟᱭᱮᱫᱼᱟ ᱞᱮ ᱥᱮᱣ ᱯᱟᱭᱮ᱾ ᱦᱤᱡᱩᱜ ᱢᱮ᱾ ᱮᱭ, ᱦᱮᱴᱟ, ᱦᱮᱴᱟ ᱫᱮ᱾ ᱪᱚ, ᱪᱚᱞᱚ, ᱪᱚᱞᱚ, ᱪᱚᱞᱚ᱾ ᱫᱮ, ᱮᱥᱮ, ᱫᱮ, ᱥᱟᱱᱮ᱾ ᱠᱤ ᱛᱚ ᱚᱪᱷᱤ᱾ ᱢᱤᱠᱥᱪᱟᱨ᱾ ᱨᱩᱢ ᱛᱮ ᱥᱮᱴᱮᱨ ᱦᱮᱡ ᱱᱟᱞᱮ ᱟᱨ ᱵᱟᱹᱵᱩ ᱫᱚ ᱜᱟᱹᱰᱤ ᱨᱮᱜᱮ ᱡᱟᱹᱯᱤᱫ ᱠᱮᱜᱼᱟᱭ᱾ ᱧᱮᱞᱮ ᱯᱮ, ᱟᱡ ᱫᱚ ᱜᱟᱹᱰᱤ ᱨᱮ ᱫᱮᱡ ᱮᱱᱟᱭ ᱢᱟᱱᱮ ᱡᱟᱹᱯᱤᱫ ᱫᱚ ᱠᱚᱢᱯᱟᱞᱥᱟᱨᱤ ᱜᱮᱭᱟ᱾ ᱟᱨ ᱱᱤᱛᱚᱜ ᱤᱥᱤᱱ ᱵᱟᱲᱟ ᱧᱚᱜ ᱦᱩᱭᱩᱜᱼᱟ᱾ ᱟᱨ ᱫᱟᱠᱟ ᱫᱚ ᱪᱚᱸᱫᱟ ᱟᱠᱟᱫ ᱟᱹᱧ ᱟᱨ ᱥᱟᱹᱨᱩ ᱟᱨ ᱟᱹᱞᱩᱧ ᱛᱤᱠᱤ ᱟᱠᱟᱫᱼᱟ ᱯᱨᱮᱥᱟᱨ ᱠᱩᱠᱟᱨ ᱨᱮ, ᱟᱨ ᱥᱚᱸᱜᱮ ᱜᱮ ᱱᱟᱜ ᱦᱩᱭ ᱜᱚᱫᱚᱜᱼᱟ᱾ ᱟᱨ ᱵᱟᱹᱵᱩ ᱢᱟᱭ ᱡᱟᱹᱯᱤᱫ ᱟᱠᱟᱫ ᱟᱨᱟᱢ ᱥᱮ, ᱨᱩᱥᱟᱹᱭᱤᱧ ᱵᱷᱟᱹᱵᱤᱭᱮᱫ ᱟᱹᱧ ᱱᱟᱜ, ᱠᱤᱱᱛᱩ ᱱᱩᱭ ᱯᱩᱥᱤ ᱞᱮᱠᱟᱭ ᱡᱟᱹᱯᱤᱫᱟ, ᱞᱚᱜᱚᱱ ᱜᱮ ᱱᱟᱜ ᱮ ᱵᱮᱨᱮᱫᱼᱟ᱾ ᱯᱩᱨᱟᱹ ᱱᱤᱨᱡᱟᱞᱟᱭ ᱡᱟᱹᱯᱤᱫ ᱟᱠᱟᱫᱼᱟ᱾ ᱟᱨ ᱛᱮᱦᱮᱧ ᱫᱚ ᱢᱟᱨᱠᱮᱴ ᱨᱮ ᱠᱟᱹᱡ ᱥᱩᱵᱤᱫᱷᱟ ᱫᱷᱟᱨᱟ ᱜᱮ ᱧᱟᱢ ᱮᱱᱟ ᱵᱤᱞᱟᱹᱛᱤ ᱠᱚ᱾ ᱵᱤᱞᱟᱹᱛᱤ 1.5 ᱠᱤᱞᱳ ᱨᱮ ᱤᱧ ᱫᱚ 150 250 ᱠᱚᱱᱯᱷᱤᱭᱩᱡᱽ, ᱠᱤᱱᱛᱩ 1 ᱠᱤᱞᱳ ᱟᱫᱷᱟ ᱨᱮ 10 ᱴᱟᱠᱟ᱾ ᱟᱨ ᱟᱹᱲᱩ ᱦᱚᱸ ᱛᱮᱦᱮᱧ ᱫᱚ 10 ᱴᱟᱠᱟ ᱠᱚᱞᱮ ᱧᱟᱢ ᱠᱮᱜᱼᱟ, ᱠᱷᱟᱱ ᱞᱮ ᱦᱟᱹᱨ ᱟᱹᱜᱩ ᱠᱮᱜᱼᱟ᱾ ᱦᱟᱹᱨ ᱟᱹᱜᱩ ᱫᱚ ᱵᱟᱝ, ᱠᱤᱨᱤᱧ ᱠᱮᱜᱼᱟ ᱞᱮ᱾ 10 ᱴᱟᱠᱟ ᱵᱟᱞᱟ 1 ᱠᱤᱞᱳ ᱞᱮ ᱟᱹᱜᱩ ᱠᱮᱜᱼᱟ ᱟᱨ 15 ᱴᱟᱠᱟ ᱵᱟᱞᱟ 1 ᱠᱤᱞᱳ᱾ ᱟᱨ ᱱᱚᱛᱮ ᱫᱚ ᱮᱠᱪᱩᱭᱮᱞᱤ ᱵᱮᱥ ᱵᱮᱥ ᱟᱹᱲᱩ ᱫᱚ 30 ᱴᱟᱠᱟ ᱠᱤᱞᱳ᱾ ᱟᱨ ᱟᱞᱮ ᱢᱟ ᱫᱤᱱ ᱜᱮ ᱟᱹᱞᱩ ᱵᱟᱝᱠᱷᱟᱱ ᱵᱟᱹᱵᱩ ᱫᱟᱠᱟ ᱵᱟᱭ ᱡᱚᱢᱟ᱾ ᱡᱩᱫᱤ ᱫᱟᱠᱟᱢ ᱡᱚᱢᱟ, ᱮᱠᱮᱱ ᱫᱟᱠᱟᱢ ᱚᱡᱚᱣᱟᱭᱟ, ᱮᱱᱠᱷᱟᱱ ᱫᱚ ᱞᱮᱞᱮᱡ ᱜᱤᱰᱤ ᱠᱟᱜᱼᱟ᱾ ᱟᱨ ᱟᱹᱞᱩ ᱥᱟᱶ ᱮᱢ ᱚᱡᱚᱣᱟᱭ ᱠᱷᱟᱱ ᱫᱚ ᱡᱚᱢᱟᱭ᱾ ᱯᱩᱨᱟᱹ ᱡᱟᱹᱨᱤ ᱟᱹᱞᱩ ᱜᱮ ᱡᱚᱢᱟᱭ ᱛᱟᱞᱮ᱾ ᱟᱨ ᱫᱟᱹᱭ ᱛᱟᱹᱠᱤᱱ ᱫᱚ ᱰᱤᱭᱩᱴᱤ ᱠᱤᱱ ᱪᱟᱞᱟᱣ ᱟᱠᱟᱱᱟ ᱟᱨ ᱵᱷᱟᱹᱬᱡᱤ ᱫᱚ ᱴᱤᱭᱩᱥᱚᱱ᱾ ᱟᱨ ᱟᱹᱞᱤᱧ ᱫᱚ ᱤᱥᱤᱱ ᱵᱟᱲᱟ ᱧᱚᱜᱟᱞᱤᱧ ᱟᱨ ᱱᱟᱦᱟᱜ ᱴᱟᱭᱤᱢ ᱦᱩᱭᱩᱜᱼᱟ ᱥᱤᱨᱤᱭᱟᱞ ᱠᱚ ᱧᱮᱞ ᱨᱮᱭᱟᱜ᱾ ᱟᱨ ᱦᱚᱨᱚᱵᱚᱨᱚ ᱤᱥᱤᱱ ᱧᱚᱜ ᱠᱟᱛᱮᱫ ᱥᱤᱨᱤᱭᱟᱞ ᱧᱮᱞ ᱦᱩᱭᱩᱜᱼᱟ᱾ ᱟᱨ ᱛᱮᱦᱮᱧᱟᱜ ᱟᱭᱴᱮᱢ ᱫᱚ ᱱᱟᱦᱟᱜ ᱚᱱᱟ ᱥᱟᱹᱨᱩ ᱟᱹᱲᱩ ᱜᱮ᱾ ᱱᱚᱰᱮ ᱱᱚᱣᱟ ᱵᱟᱲᱜᱮ ᱨᱮ ᱡᱟᱦᱟᱸ ᱞᱮ ᱪᱟᱥ ᱞᱮᱜᱼᱟ, ᱱᱚᱰᱮ ᱯᱚᱱᱤ ᱯᱚᱨᱤᱵᱟᱨ ᱡᱟᱦᱟᱸ ᱞᱮ ᱪᱟᱥ ᱟᱠᱟᱫᱼᱟ, ᱯᱚᱱᱤ ᱯᱚᱨᱤᱵᱟᱨ ᱡᱟᱦᱟᱸ ᱞᱮ ᱪᱟᱥ ᱟᱠᱟᱫᱼᱟ, ᱚᱸᱰᱮ ᱜᱮ ᱥᱟᱹᱨᱩ ᱫᱚᱞᱮ ᱪᱟᱥ ᱞᱮᱜᱼᱟ᱾ ᱟᱨ ᱚᱸᱰᱮᱱᱟᱜ ᱥᱟᱹᱨᱩ ᱜᱮ ᱞᱟ ᱞᱮᱜᱼᱟ ᱞᱮ ᱛᱟᱦᱮᱱᱚᱜ, ᱟᱨ ᱚᱱᱟ ᱜᱮ ᱩᱛᱩᱭᱮᱫ ᱟᱹᱧ᱾ ᱟᱨ ᱟᱹᱲᱩ ᱥᱟᱜ ᱟᱨ ᱵᱤᱞᱟᱹᱛᱤ ᱠᱚ ᱢᱮᱥᱟ ᱧᱚᱜ ᱟᱛᱮᱫ ᱱᱟᱦᱟᱜ ᱞᱚᱴᱚ ᱯᱚᱴᱚ ᱦᱩᱭᱩᱜᱼᱟ᱾ ᱤᱧ ᱫᱚ ᱥᱟᱹᱨᱩ ᱩᱛᱩ ᱫᱚ ᱟᱹᱰᱤ ᱡᱳᱨᱤᱧ ᱠᱩᱥᱤᱭᱟᱜᱼᱟ, ᱪᱮᱫᱟᱜ ᱪᱮ ᱟᱹᱰᱤ ᱪᱮᱦᱨᱟ ᱩᱫᱩᱜᱼᱟ ᱥᱮ, ᱚᱱᱟᱧ ᱠᱩᱥᱤᱭᱟᱜᱼᱟ᱾ ᱟᱨ ᱴᱷᱤᱠ ᱜᱮᱭᱟ ᱛᱚᱵᱮ, ᱟᱨ ᱤᱥᱤᱱ ᱧᱚᱜ ᱞᱮᱜᱤᱧ᱾ ᱟᱨ ᱱᱟᱦᱟᱜ ᱨᱚᱯᱚᱲᱟᱵᱚ᱾ ᱟᱨ ᱥᱚᱠᱛᱚ ᱥᱤᱠᱲᱤᱡ ᱠᱚ ᱜᱮᱜᱮᱨ ᱠᱟᱱᱟ, ᱥᱚᱠᱛᱚ ᱢᱟᱨᱟᱝ ᱢᱟᱨᱟᱝ ᱟᱠᱟᱱᱟ ᱠᱚ ᱥᱤᱠᱲᱤᱡ᱾ ᱯᱷᱮᱱᱤᱧ ᱪᱟᱹᱞᱩ ᱠᱟᱜᱼᱟ᱾ ᱟᱨ ᱨᱟᱵᱟᱝ ᱫᱚ ᱚᱱᱟ ᱟᱹᱛᱩ ᱫᱤᱥᱚᱢ ᱞᱮᱠᱟ ᱫᱚ ᱱᱚᱛᱮ ᱫᱚ ᱩᱱᱟᱹᱜ ᱫᱚ ᱵᱟᱭ ᱨᱟᱵᱟᱝ ᱠᱟᱱᱟ, ᱠᱚᱢ ᱫᱷᱟᱨᱟ ᱜᱮ ᱨᱟᱵᱟᱝ ᱠᱟᱱᱟ᱾ ᱟᱨ ᱥᱤᱠᱲᱤᱡ ᱤᱫᱤᱛᱮ ᱟᱹᱞᱤᱧ ᱫᱚ ᱯᱷᱮᱱ ᱞᱤᱧ ᱪᱟᱹᱞᱩᱭᱮᱫᱼᱟ᱾ ᱟᱨ ᱩᱫᱽᱜᱟᱹᱨ ᱦᱚᱸ ᱩᱫᱽᱜᱟᱹᱨᱚᱜᱼᱟᱭ, ᱵᱟᱹᱵᱩ ᱥᱚᱸᱜᱮ ᱜᱮ ᱩᱫᱽᱜᱟᱹᱨᱚᱜᱼᱟᱭ, ᱵᱚᱦᱚᱜ ᱨᱮᱜᱮ ᱩᱫᱽᱜᱟᱹᱨᱚᱜᱼᱟᱭ᱾ ᱤᱧ ᱫᱚ ᱥᱮᱫᱟᱭ ᱫᱷᱟᱨᱟ ᱥᱮᱨᱮᱧ ᱤᱧ ᱥᱮᱨᱮᱧᱟ, ᱤᱧ ᱫᱚ ᱥᱮᱫᱟᱭ ᱵᱩᱰᱷᱤ ᱠᱟᱹᱱᱟᱹᱧ᱾ ᱟᱨ ᱥᱮᱫᱟᱭ ᱫᱷᱟᱨᱟ ᱥᱮᱨᱮᱧ ᱠᱚᱜᱮ ᱤᱧ ᱫᱚᱧ ᱠᱩᱥᱤᱭᱟᱜᱼᱟ, ᱱᱮᱛᱟᱨᱟᱜ ᱥᱮᱨᱮᱧ ᱠᱚᱫᱚ ᱵᱟᱹᱧ ᱠᱩᱥᱤᱭᱟᱜ ᱠᱟᱱᱟ᱾ ᱦᱳᱭ ᱵᱟ, ᱟᱢ ᱦᱚᱸ, ᱟᱢ ᱦᱚᱸ᱾ ᱟᱫᱚ ᱥᱮᱫᱟᱭ ᱫᱷᱟᱨᱟ ᱥᱮᱨᱮᱧ ᱜᱮ ᱥᱮᱨᱮᱧ ᱟᱹᱧ, ᱟᱨ ᱟᱸᱡᱚᱢ ᱯᱮ ᱛᱚᱵᱮ ᱡᱚᱛᱚ ᱦᱚᱲ ᱜᱮ᱾ ᱮᱠᱥᱟᱭᱴᱮᱰ᱾ ᱛᱮᱦᱮᱧ ᱫᱚ ᱥᱚᱱᱤᱵᱟᱨ ᱨᱮᱭᱟᱜ ᱟᱞᱮᱭᱟᱜ ᱱᱚᱣᱟ ᱢᱤᱭᱩᱡᱤᱠ ᱠᱚᱢᱯᱤᱴᱤᱥᱚᱱ ᱪᱟᱹᱞᱩ ᱟᱠᱟᱱᱟ᱾ ᱟᱯᱮ ᱵᱟᱲᱜᱮ, ᱥᱚᱨᱤ, ᱟᱞᱮ ᱵᱟᱲᱜᱮ ᱞᱟᱛᱟᱨ ᱵᱟᱱᱟᱢ ᱟᱞᱚᱢ ᱨᱩᱭᱟ, ᱮᱜᱮᱨᱤᱧᱟ ᱠᱚ, ᱨᱩᱦᱮᱫ ᱤᱧᱟ ᱠᱚ, ᱥᱮᱛᱟ ᱛᱤᱠᱤᱱ ᱛᱤᱱᱟᱹᱝ ᱨᱚᱲᱤᱧ ᱟᱸᱡᱚᱢ, ᱮᱜᱮᱨᱤᱧᱟ ᱠᱚ, ᱨᱩᱦᱮᱫ ᱤᱧᱟ ᱠᱚ, ᱥᱮᱛᱟ ᱛᱤᱠᱤᱱ ᱛᱤᱱᱟᱹᱝ ᱨᱚᱲᱤᱧ ᱟᱸᱡᱚᱢ᱾